ᱧᱮᱞ ᱧᱚᱜ ᱯᱮ ᱛᱟᱵᱚᱱ, ᱱᱚᱣᱟ ᱫᱚ ᱱᱟᱦᱟᱜ ᱵᱟᱱᱟᱢ ᱠᱟᱱᱟ᱾ ᱟᱨ ᱚᱱᱠᱟ ᱜᱮ ᱴᱟᱢᱟᱠ ᱠᱚᱦᱚᱸ ᱢᱮᱱᱟᱜᱼᱟ ᱛᱟᱵᱚᱱ, ᱛᱩᱢᱫᱟᱜ ᱠᱚᱦᱚᱸ᱾ ᱛᱟᱨᱯᱚᱨᱮ ᱟᱹᱰᱤ ᱵᱷᱮᱜᱟᱨ ᱧᱮᱞᱚᱜ ᱠᱟᱱᱟ ᱱᱚᱜᱼᱚᱭ ᱱᱚᱣᱟ ᱠᱚ᱾ ᱥᱟᱣᱩᱛᱷ ᱯᱷᱤᱞᱢ ᱠᱚᱨᱮ ᱯᱮ ᱧᱮᱞ ᱵᱟᱲᱟ ᱟᱠᱟᱫ ᱜᱮᱭᱟ, ᱚᱱᱮ ᱚᱱᱠᱟᱱᱟᱜ ᱠᱚ, ᱱᱚᱜᱼᱚᱭ ᱱᱚᱣᱟ ᱠᱚ ᱢᱤᱫ ᱫᱷᱟᱨᱟ ᱜᱮ ᱱᱟᱜ ᱵᱩᱡᱷᱟᱹᱜ ᱠᱟᱱᱟ᱾ ᱟᱨ ᱤᱭᱟᱹ ᱣᱟᱞᱟ ᱠᱤᱛᱱᱟ? 250᱾ ᱨᱤᱞᱥ ᱵᱮᱱᱟᱣ ᱵᱟᱠᱷᱨᱟ ᱛᱟᱵᱚᱱ ᱱᱚᱣᱟ ᱫᱚ ᱱᱟᱦᱟᱜ ᱛᱟᱵᱚᱱ ᱱᱚᱜᱼᱚᱭ ᱛᱟᱨᱟ ᱧᱮᱞ ᱧᱚᱜ ᱯᱮ ᱟᱹᱪᱩᱨᱚᱜ ᱠᱟᱱᱟ ᱱᱟᱦᱟᱜ, ᱦᱮᱸ ᱥᱮ᱾ ᱟᱨ ᱱᱚᱰᱮ ᱫᱚ ᱚᱠᱟ ᱨᱮᱱ ᱠᱟᱱᱟ ᱯᱮ? ᱟᱞᱮ ᱡᱷᱚᱨᱟᱰᱤ ᱥᱮᱱ ᱜᱟᱭᱟᱱ᱾ ᱜᱟᱭᱟᱱ, ᱡᱷᱚᱨᱟᱰᱤ ᱜᱟᱭᱟᱱ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱟᱱᱛᱟᱲ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱫ ᱛᱟᱵᱚᱱ᱾ ᱦᱟᱹᱨᱱᱟᱹ ᱯᱟᱛᱟ ᱱᱟᱦᱟᱜ ᱵᱚ ᱦᱮᱡ ᱟᱠᱟᱱᱟ, ᱟᱨ ᱵᱟᱝ ᱱᱟᱦᱟᱜ ᱫᱤᱠᱩ ᱛᱮᱫᱚ ᱠᱚ ᱢᱮᱛᱟᱜ ᱠᱟᱱᱟ ᱛᱟᱵᱚᱱ ᱦᱟᱹᱨᱱᱟᱹ ᱢᱮᱞᱟ᱾ ᱟᱨ ᱱᱚᱣᱟ ᱫᱚ ᱱᱟᱦᱟᱜ ᱯᱟᱲᱟᱜ ᱠᱟᱱᱟ ᱡᱷᱟᱲᱠᱷᱚᱸᱰ ᱫᱤᱥᱚᱢ, ᱤᱥᱴ ᱥᱤᱝᱵᱷᱩᱢ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱛᱤᱱᱟᱹᱜ ᱜᱟᱱ ᱪᱮᱫ ᱪᱮᱫ ᱦᱮᱡ ᱥᱮᱴᱮᱨ ᱟᱠᱟᱱᱟ ᱛᱟᱵᱚᱱ, ᱡᱟᱦᱟᱱᱟᱜ ᱢᱮᱞᱟ ᱠᱚ ᱞᱟᱜᱟᱣ ᱟᱠᱟᱱᱟ ᱟᱨ ᱪᱮᱫ ᱪᱮᱫ ᱥᱟᱢᱟᱱ ᱠᱚ ᱱᱟᱦᱟᱜ ᱦᱮᱡ ᱟᱠᱟᱱᱟ, ᱚᱱᱟ ᱠᱚᱜᱮ ᱱᱟᱦᱟᱜ ᱵᱚ ᱧᱮᱞᱟ᱾ ᱟᱨ ᱵᱷᱤᱲᱵᱷᱟᱲ ᱠᱚ ᱪᱮᱫ ᱞᱮᱠᱟᱱᱟᱜ ᱵᱩᱡᱷᱟᱹᱜ ᱠᱟᱱᱟ, ᱧᱮᱞᱟᱵᱚ ᱱᱚᱣᱟ 2024 ᱨᱮ, ᱦᱮᱸ ᱪᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ, ᱮᱱᱠᱷᱟᱱ ᱫᱚ ᱥᱟᱵᱥᱠᱨᱟᱭᱤᱵ ᱯᱮ ᱪᱮᱱᱮᱞ ᱛᱟᱹᱞᱤᱧ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱦᱟᱜ ᱞᱤᱧ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱡᱟᱦᱟᱸ ᱪᱮ ᱱᱚᱰᱮ ᱵᱟᱭᱤᱠ ᱠᱚ ᱱᱟᱦᱟᱜ ᱱᱚᱛᱮ ᱨᱮ ᱯᱟᱨᱠᱤᱝ ᱵᱟᱲᱟ ᱠᱟᱛᱮ ᱱᱤᱛᱚᱜ ᱫᱚ ᱚᱱᱛᱮ ᱜᱮ ᱱᱟᱦᱟᱜ ᱵᱚ ᱥᱮᱱᱚᱜᱼᱟ, ᱡᱟᱦᱟᱸ ᱥᱮᱫ ᱱᱟᱦᱟᱜ ᱟᱭᱢᱟ ᱞᱮᱠᱟᱱ ᱡᱤᱱᱤᱥ ᱠᱚ ᱱᱟᱦᱟᱜ ᱠᱚ ᱟᱹᱜᱩ ᱟᱠᱟᱫ ᱛᱟᱵᱚᱱᱟ, ᱫᱮᱠᱷᱟᱣ ᱟᱯᱮ ᱠᱟᱹᱱᱟᱹᱧ ᱱᱟᱦᱟᱜ, ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ A few moments later. Santali Beat. ᱟᱨ ᱱᱤᱛᱚᱜ ᱫᱚ ᱱᱟᱦᱟᱜ ᱢᱮᱱᱟᱜ ᱵᱚᱱᱟ ᱛᱟᱵᱚᱱ ᱱᱚᱣᱟ ᱢᱮᱱ ᱨᱳᱰ ᱪᱮᱛᱟᱱ ᱨᱮ, ᱦᱮᱸ ᱪᱮ᱾ ᱟᱨ ᱡᱟᱦᱟᱸ ᱱᱚᱣᱟ ᱱᱟᱦᱟᱜ ᱯᱮ ᱧᱮᱞᱮᱫ ᱛᱟᱵᱚᱱ, ᱱᱚᱣᱟ ᱢᱮᱱ ᱨᱳᱰ ᱫᱚ, ᱱᱚᱣᱟ ᱫᱚ ᱱᱟᱦᱟᱜ ᱦᱚᱞᱫᱤ ᱯᱩᱠᱩᱨ ᱥᱮᱫ ᱠᱷᱚᱱ ᱱᱟᱦᱟᱜ ᱦᱮᱡ ᱟᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱡᱟᱦᱟᱸ ᱥᱮ ᱢᱟᱹᱜᱽᱲᱩ ᱟᱨ ᱵᱟᱝ ᱦᱟᱱᱛᱮ ᱫᱚ ᱱᱟᱦᱟᱜ ᱜᱟᱹᱢᱦᱟᱹᱨᱤᱭᱟᱹ ᱥᱮᱫ ᱛᱟᱵᱚᱱ ᱯᱟᱨᱚᱢ ᱠᱟᱱᱟ, ᱟᱨ ᱵᱟᱝ ᱦᱟᱱᱛᱮ ᱫᱚ ᱢᱚᱥᱟᱵᱩᱱᱤ ᱡᱟᱹᱫᱩᱜᱚᱲᱟ ᱥᱮᱫ ᱫᱚ ᱱᱟᱦᱟᱜ ᱥᱮᱱ ᱟᱠᱟᱱᱟ ᱛᱟᱵᱚᱱ, ᱦᱮᱸ ᱪᱮ᱾ ᱛᱚ ᱴᱷᱤᱠ ᱜᱮᱭᱟ ᱱᱟᱦᱟᱜ, ᱱᱚᱣᱟ ᱥᱩᱨ ᱨᱮᱜᱮ ᱱᱟᱦᱟᱜ ᱛᱟᱵᱚᱱ ᱚᱱᱠᱟ ᱜᱮ ᱟᱵᱚᱣᱟᱜ ᱥᱟᱶᱛᱟ ᱨᱮᱱᱟᱜ ᱦᱚᱸᱠᱚ ᱟᱹᱜᱩ ᱵᱟᱲᱟ ᱟᱠᱟᱫ ᱜᱮᱭᱟ ᱛᱟᱵᱚᱱ ᱱᱚᱰᱮ ᱟᱭᱢᱟ ᱞᱮᱠᱟᱱ ᱛᱤᱨᱭᱳ, ᱵᱟᱱᱟᱢ, ᱛᱩᱢᱫᱟᱜ ᱞᱮᱠᱟᱱᱟᱜ ᱠᱚ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱦᱮᱸ ᱥᱮ, ᱪᱮᱫ ᱪᱮᱫ ᱥᱟᱢᱟᱱ ᱠᱚ ᱱᱟᱦᱟᱜ ᱠᱚ ᱟᱹᱜᱩ ᱟᱠᱟᱫᱼᱟ᱾ ᱧᱮᱞ ᱧᱚᱜ ᱯᱮ ᱛᱟᱵᱚᱱ, ᱱᱚᱣᱟ ᱫᱚ ᱱᱟᱦᱟᱜ ᱵᱟᱱᱟᱢ ᱠᱟᱱᱟ᱾ ᱟᱨ ᱚᱱᱠᱟ ᱜᱮ ᱴᱟᱢᱟᱠ ᱠᱚᱦᱚᱸ ᱢᱮᱱᱟᱜᱼᱟ ᱛᱟᱵᱚᱱ, ᱛᱩᱢᱫᱟᱜ ᱠᱚᱦᱚᱸ, ᱛᱟᱨᱯᱚᱨᱮ ᱪᱟᱣᱟᱨ ᱠᱚ, ᱜᱷᱚᱱᱴᱟ ᱠᱚ, ᱚᱱᱠᱟ ᱜᱮ ᱟᱭᱢᱟ ᱞᱮᱠᱟᱱ ᱛᱟᱵᱚᱱ ᱟᱵᱚᱣᱟᱜ ᱡᱟᱦᱟᱸ ᱛᱤᱱᱟᱹᱜ ᱜᱮ ᱢᱮᱱᱟᱜᱼᱟ ᱥᱟᱯᱟᱵ ᱠᱚ ᱛᱟᱵᱚᱱ, ᱡᱚᱛᱚ ᱞᱮᱠᱟᱱᱟᱜ ᱠᱚ ᱟᱹᱜᱩ ᱟᱠᱟᱫ ᱛᱟᱵᱚᱱ᱾ ᱱᱩᱠᱩ ᱫᱚ ᱱᱟᱦᱟᱜ ᱡᱟᱦᱟᱸ ᱥᱮ ᱫᱟᱵᱟᱝ ᱠᱤᱨᱤᱧ ᱠᱟᱱᱟ ᱠᱚ ᱛᱟᱵᱚᱱ, PS ᱫᱚ ᱯᱚᱴᱠᱟ, ᱤᱥᱴ ᱥᱤᱝᱵᱷᱩᱢ, ᱡᱷᱟᱲᱠᱷᱚᱸᱰ ᱫᱤᱥᱚᱢ᱾ ᱟᱨ ᱱᱚᱜᱼᱚᱭ ᱛᱟᱨᱟ ᱱᱟᱦᱟᱜ ᱛᱟᱵᱚᱱ ᱯᱷᱩᱞ ᱱᱟᱦᱟᱜ ᱤᱧ ᱫᱮᱠᱷᱟᱣ ᱧᱚᱜ ᱟᱯᱮ ᱠᱟᱱᱟ᱾ ᱡᱟᱦᱟᱸᱭ ᱠᱚ ᱠᱚᱱᱴᱟᱠᱴ ᱥᱟᱱᱟ ᱯᱮᱭᱟ ᱛᱟᱵᱚᱱ, ᱚᱱᱮ ᱛᱟᱨᱟ ᱧᱮᱞᱚᱜ ᱠᱟᱱ ᱜᱮᱭᱟ ᱯᱷᱳᱱ ᱱᱚᱢᱵᱚᱨ ᱠᱚ, ᱦᱮᱸ ᱥᱮ᱾ ᱠᱚᱱᱴᱟᱠᱴ ᱢᱟ ᱡᱟᱦᱟᱸ ᱛᱤᱱᱟᱹᱜ ᱡᱟᱦᱟᱸᱭ ᱦᱚᱲ ᱠᱷᱚᱱᱟᱜ ᱯᱮ ᱫᱚᱨᱠᱟᱨᱚᱜ ᱠᱟᱱᱟ ᱛᱟᱵᱚᱱ, ᱯᱷᱳᱱ ᱢᱟ ᱚᱱᱟ ᱱᱚᱢᱵᱚᱨ ᱨᱮ᱾ ᱱᱚᱣᱟ ᱛᱟᱵᱚᱱ ᱧᱮᱞ ᱯᱮ ᱥᱟᱠᱣᱟ ᱠᱚ, ᱟᱨ ᱱᱚᱜᱼᱚ ᱱᱚᱝᱠᱟ ᱜᱮ ᱱᱚᱣᱟ ᱠᱚ, ᱱᱚᱣᱟ ᱵᱟᱱᱟᱢ ᱠᱚ, ᱛᱤᱨᱭᱳ ᱠᱚ ᱢᱮᱱᱟᱜᱼᱟ ᱛᱟᱵᱚᱱ᱾ 1500᱾ ᱱᱚᱣᱟ ᱠᱚᱨᱮ ᱛᱟᱵᱚᱱ ᱠᱟᱹᱯᱤᱞ ᱜᱟᱹᱭ ᱠᱚ ᱢᱮᱱᱟᱜᱼᱟ, ᱧᱮᱞ ᱧᱚᱜ ᱯᱮ ᱚᱱᱠᱟ ᱜᱮ᱾ ᱢᱟᱨᱟᱜ ᱯᱤᱧᱪᱟᱹᱨ ᱠᱚ, ᱚᱱᱠᱟ ᱜᱮ ᱟᱭᱢᱟ ᱞᱮᱠᱟᱱ ᱥᱟᱢᱟᱱ ᱠᱚ ᱛᱟᱵᱚᱱ ᱧᱮᱞ ᱧᱚᱜ ᱯᱮ ᱛᱟᱵᱚᱱ, ᱦᱮᱸ ᱥᱮ᱾ ᱛᱩᱢᱫᱟᱜ ᱠᱚ, ᱴᱟᱢᱟᱠ ᱠᱚᱦᱚᱸ ᱧᱮᱞ ᱧᱚᱜ ᱯᱮ, ᱟᱹᱰᱤ ᱜᱟᱱ ᱞᱮᱠᱟᱱ ᱥᱟᱢᱟᱱ ᱠᱚᱜᱮ ᱱᱟᱜ ᱠᱚ ᱟᱹᱜᱩ ᱟᱠᱟᱫᱼᱟ᱾ ᱴᱟᱢᱟᱠ ᱠᱚᱦᱚᱸ ᱛᱟᱵᱚᱱ ᱱᱚᱜᱼᱚᱭ ᱱᱚᱝᱠᱟ ᱧᱮᱞ ᱧᱚᱜ ᱯᱮ, ᱦᱮᱸ ᱥᱮ᱾ ᱟᱨ ᱛᱤᱨᱭᱳ ᱠᱚᱦᱚᱸ ᱛᱟᱵᱚᱱ ᱟᱹᱰᱤ ᱜᱟᱱ ᱜᱮ ᱱᱟᱜ ᱠᱚ ᱟᱹᱜᱩ ᱟᱠᱟᱫᱼᱟ, ᱞᱟᱹᱴᱩᱣᱟᱜ ᱠᱚ, ᱦᱩᱰᱤᱧᱟᱜ ᱠᱚ, ᱦᱮᱸ ᱥᱮ᱾ ᱟᱨ ᱚᱱᱠᱟᱧ ᱞᱟᱹᱭᱟᱫ ᱯᱮᱭᱟ ᱱᱟᱦᱟᱜ, ᱚᱱᱟ ᱠᱚᱱᱴᱟᱠᱴ ᱵᱟᱠᱷᱨᱟ ᱫᱚ ᱱᱟᱦᱟᱜ ᱛᱟᱵᱚᱱ ᱩᱱᱤᱧ ᱫᱮᱠᱷᱟᱣᱟᱫ ᱯᱮᱜᱮ, ᱦᱮᱸ ᱥᱮ᱾ ᱚᱱᱟ ᱱᱚᱢᱵᱚᱨ ᱠᱚᱨᱮ ᱠᱚᱱᱴᱟᱠᱴ ᱢᱟ ᱡᱟᱦᱟᱸ ᱠᱷᱚᱱᱟᱜ ᱯᱮ ᱫᱚᱨᱠᱟᱨᱚᱜ ᱠᱟᱱᱟ ᱛᱟᱵᱚᱱ᱾ ᱛᱚ ᱴᱷᱤᱠ ᱜᱮᱭᱟ, ᱢᱟᱲᱟᱝ ᱥᱮᱫ ᱱᱟᱦᱟᱜ ᱵᱚᱱ ᱧᱮᱞᱮᱜᱼᱟ ᱟᱨ ᱚᱱᱠᱟ ᱜᱮ ᱪᱮᱫ ᱠᱚ ᱱᱟᱦᱟᱜ ᱠᱚ ᱟᱹᱜᱩ ᱟᱠᱟᱫ ᱛᱟᱵᱚᱱ ᱟᱵᱚᱣᱟᱜ ᱥᱟᱶᱛᱟ ᱨᱮᱱᱟᱜ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ ᱢᱟᱲᱟᱝ ᱥᱮᱫ᱾ ᱟᱨ ᱱᱚᱜᱼᱚᱭ ᱛᱟᱨᱟ ᱛᱟᱵᱚᱱ ᱱᱚᱰᱮ ᱫᱚ ᱱᱟᱦᱟᱜ ᱟᱵᱚᱣᱟᱜ ᱡᱟᱦᱟᱸ ᱛᱟᱵᱚᱱ ᱥᱟᱶᱛᱟ ᱨᱮᱱᱟᱜ ᱵᱮᱜᱽ ᱠᱚ, ᱫᱚᱛᱚ ᱠᱚ, ᱚᱱᱟ ᱥᱟᱶᱛᱮ ᱟᱵᱚᱣᱟᱜ ᱚᱞ ᱛᱟᱵᱚᱱ ᱡᱟᱦᱟᱸ ᱚᱞ ᱪᱤᱠᱤ ᱠᱚ, ᱡᱚᱛᱚ ᱞᱮᱠᱟᱱᱟᱜ ᱜᱮ ᱱᱟᱦᱟᱜ ᱱᱚᱰᱮ ᱱᱟᱦᱟᱜ ᱠᱚ ᱚᱰᱚᱠ ᱟᱠᱟᱫᱼᱟ ᱛᱟᱵᱚᱱ᱾ ᱯᱷᱳᱴᱳ ᱠᱚ, ᱜᱩᱨᱩ ᱜᱚᱢᱠᱮ ᱛᱟᱠᱚᱣᱟᱜ, ᱵᱤᱨᱥᱟ ᱢᱩᱱᱰᱟ ᱛᱟᱠᱚᱣᱟᱜ, ᱵᱤᱫᱩ ᱪᱟᱸᱫᱟᱱ ᱛᱤᱠᱤᱱᱟᱜ ᱠᱚ, ᱟᱭᱢᱟ ᱞᱮᱠᱟᱱ ᱯᱷᱳᱴᱳ ᱪᱤᱛᱟᱹᱨ ᱞᱮᱠᱟᱱᱟᱜ ᱥᱟᱢᱟᱱ ᱠᱚ ᱱᱟᱦᱟᱜ ᱠᱚ ᱚᱰᱚᱠ ᱟᱠᱟᱫ ᱛᱟᱵᱚᱱ᱾ ᱱᱩᱠᱩ ᱚᱠᱟᱨᱮᱱ ᱠᱟᱱᱟ ᱱᱟᱦᱟᱜ ᱵᱚ ᱠᱩᱞᱤ ᱧᱚᱜ ᱠᱚᱣᱟ᱾ ᱛᱚ ᱵᱤᱴᱤ, ᱚᱠᱟᱨᱮᱱ ᱠᱟᱱᱟ ᱯᱮ? ᱟᱞᱮ ᱡᱷᱚᱨᱟᱰᱤ ᱥᱮᱱ ᱜᱟᱭᱟᱲ᱾ ᱜᱟᱭᱟᱲ, ᱡᱷᱚᱨᱟᱰᱤ ᱜᱟᱭᱟᱲ᱾ ᱱᱩᱠᱩ ᱫᱚ ᱱᱟᱦᱟᱜ ᱛᱟᱵᱚᱱ ᱟᱵᱚ ᱥᱮᱫ ᱠᱷᱚᱱ ᱜᱮ ᱱᱟᱦᱟᱜ ᱠᱚ ᱦᱮᱡ ᱟᱠᱟᱱᱟ, ᱡᱷᱚᱨᱟᱰᱤ ᱜᱟᱭᱟᱲ᱾ ᱵᱚᱦᱚᱲᱫᱟ ᱵᱞᱚᱠ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱢᱟᱲᱟᱝ ᱥᱮᱫ ᱟᱨᱦᱚᱸ ᱚᱱᱠᱟ ᱜᱮ ᱪᱮᱫ ᱥᱟᱢᱟᱱ ᱠᱚ ᱱᱟᱦᱟᱜ ᱦᱮᱡ ᱟᱠᱟᱱᱟ ᱱᱤᱭᱟᱹ ᱫᱷᱟᱣ, ᱦᱳᱭ ᱥᱮ᱾ ᱚᱱᱟ ᱛᱟᱵᱚᱱ ᱟᱵᱚᱣᱟᱜ ᱡᱟᱦᱟᱸ ᱛᱤᱱᱟᱹᱜ ᱜᱮ ᱱᱟᱦᱟᱜ ᱛᱟᱵᱚᱱ ᱯᱚᱛᱚᱵ ᱠᱚ ᱢᱮᱱᱟᱜᱼᱟ, ᱚᱞᱪᱤᱠᱤ ᱟᱭᱢᱟ ᱞᱮᱠᱟᱱ ᱯᱚᱛᱚᱵ ᱠᱚ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱨᱚᱱᱚᱲ ᱠᱚ, ᱵᱟᱠᱷᱮᱬ ᱠᱚ, ᱟᱹᱰᱤᱜᱟᱱ ᱪᱤᱴᱷᱤ ᱥᱟᱠᱟᱢ ᱞᱮᱠᱟᱱᱟᱜ ᱠᱚ ᱛᱟᱵᱚᱱ, ᱱᱟᱞᱦᱟ ᱛᱩᱢᱟᱹᱞ ᱞᱮᱠᱟᱱᱟᱜ ᱠᱚ, ᱟᱭᱢᱟ ᱞᱮᱠᱟᱱ ᱯᱚᱛᱚᱵ ᱠᱚ ᱛᱟᱵᱚᱱ ᱱᱩᱠᱤᱱ ᱜᱚᱢᱠᱮ ᱛᱟᱹᱠᱤᱱ ᱠᱤᱱ ᱟᱹᱜᱩ ᱟᱠᱟᱫ᱾ ᱛᱚ ᱜᱚᱢᱠᱮ, ᱚᱲᱟᱜ ᱫᱚ ᱱᱟᱦᱟᱜ ᱚᱠᱟᱨᱮ ᱛᱟᱵᱚ? ᱨᱟᱭᱨᱚᱝᱯᱩᱨ᱾ ᱪᱮᱫ ᱟᱹᱛᱩ? ᱠᱟᱹᱲᱤᱢᱟᱹᱴᱤ᱾ ᱱᱩᱠᱤᱱ ᱫᱚ ᱱᱟᱦᱟᱜ ᱛᱟᱵᱚᱱ ᱡᱟᱦᱟᱸ ᱪᱮ ᱟᱵᱚ ᱨᱟᱭᱨᱚᱝᱯᱩᱨ ᱠᱟᱹᱲᱤᱢᱟᱹᱴᱤ ᱠᱷᱚᱱᱟᱜ ᱠᱤᱱ ᱟᱹᱜᱩ ᱥᱮᱴᱮᱨ ᱟᱠᱟᱫ ᱛᱟᱵᱚᱱ ᱱᱚᱰᱮ᱾ ᱟᱭᱢᱟ ᱞᱮᱠᱟᱱ ᱯᱚᱛᱚᱵ ᱠᱷᱚᱱᱟᱜ ᱠᱤᱱ ᱟᱹᱜᱩ ᱟᱠᱟᱫ, ᱚᱱᱟ ᱥᱟᱶᱛᱮ ᱪᱤᱨ ᱠᱚ ᱛᱟᱵᱚᱱ ᱢᱮᱱᱟᱜᱼᱟ, ᱚᱱᱟ ᱠᱚ, ᱟᱨ ᱚᱱᱮ ᱠᱮᱞᱮᱱᱰᱟᱨ ᱠᱚ ᱛᱟᱵᱚᱱ, ᱟᱵᱚᱣᱟᱜ ᱛᱮᱜᱮ ᱫᱚᱛᱚ ᱠᱚ ᱛᱟᱵᱚᱱ ᱟᱹᱰᱤᱜᱟᱱ ᱜᱮ ᱱᱟᱦᱟᱜ ᱠᱤᱱ ᱟᱹᱜᱩ ᱥᱮᱴᱮᱨ ᱟᱠᱟᱫ, ᱦᱮᱸ ᱥᱮ᱾ ᱟᱨ ᱱᱚᱣᱟ ᱛᱟᱨᱟ ᱱᱟᱦᱟᱜ ᱧᱮᱞ ᱧᱚᱜ ᱯᱮ ᱛᱟᱵᱚᱱ, ᱠᱚᱱᱴᱟᱠᱴ ᱱᱚᱢᱵᱚᱨ ᱠᱚ ᱛᱟᱵᱚᱱ ᱢᱮᱱᱟᱜᱼᱟ ᱱᱟᱦᱟᱜ, ᱱᱚᱣᱟ ᱱᱚᱢᱵᱚᱨ ᱠᱚᱛᱮ ᱠᱚᱱᱴᱟᱠᱴ ᱧᱚᱜ ᱢᱟ, ᱦᱮᱸ ᱥᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ, ᱱᱚᱜᱼᱚ ᱱᱚᱣᱟ ᱞᱩᱜᱽᱲᱤ ᱠᱚ, ᱜᱟᱢᱪᱷᱟ ᱠᱚ, ᱱᱚᱜᱼᱚ ᱱᱚᱣᱟ ᱢᱚᱥᱟᱨᱤ ᱠᱚ, ᱪᱟᱹᱴᱟᱹᱭ ᱠᱚ, ᱟᱨ ᱦᱟᱹᱠᱩ ᱜᱚᱡᱟᱜ ᱠᱚ ᱛᱟᱵᱚᱱ, ᱱᱚᱜᱼᱚ ᱱᱚᱝᱠᱟ ᱱᱚᱣᱟ ᱠᱚ ᱱᱟᱦᱟᱜ ᱠᱚ ᱚᱰᱚᱠ ᱟᱠᱟᱫᱼᱟ, ᱧᱮᱞ ᱧᱚᱜ ᱯᱮ, ᱦᱮᱸ ᱥᱮ᱾ ᱫᱮᱠᱷᱟᱣ ᱧᱚᱜ ᱟᱯᱮ ᱠᱟᱹᱱᱟᱹᱧ ᱛᱟᱵᱚᱱ᱾ और सर, कितना कितना का है? 350 का है, 240 का है, 150 रुपया का है। ᱟᱪᱪᱷᱟ, ᱢᱟᱱᱮ ᱱᱚᱣᱟ ᱠᱚᱫᱚ ᱱᱟᱦᱟᱜ ᱛᱟᱵᱚ ᱡᱟᱦᱟᱸ ᱥᱮ 250 ᱠᱷᱚᱱ ᱪᱮᱛᱟᱱ, 250, 300 ᱚᱱᱠᱟ, ᱢᱟᱱᱮ ᱠᱳᱣᱟᱞᱤᱴᱤ ᱚᱱᱩᱥᱟᱨᱮ ᱛᱟᱵᱚ ᱞᱟᱹᱴᱩ ᱜᱮᱭᱟ, ᱦᱩᱰᱤᱧ ᱜᱮᱭᱟ, ᱚᱱᱟ ᱚᱱᱩᱥᱟᱨ ᱜᱮ ᱜᱚᱡ ᱱᱚᱣᱟ ᱯᱟᱹᱥᱤ ᱠᱚᱫᱚ ᱱᱟᱦᱟᱜ ᱛᱟᱵᱚᱱ ᱫᱟᱢᱟ, ᱦᱮᱸ ᱥᱮ᱾ ᱯᱮ ᱛᱤᱱᱟᱹᱜ ᱪᱮᱦᱨᱟ ᱧᱮᱞᱚᱜ ᱠᱟᱱᱟ ᱛᱟᱵᱚᱱ, ᱦᱮᱸ ᱥᱮ, ᱱᱚᱝᱠᱟᱱᱟᱜ ᱠᱚ ᱟᱹᱰᱤ ᱱᱟᱯᱟᱭ ᱜᱮ᱾ और भाई, कितना करके ये सब? 90 रुपया। 90 ᱴᱟᱠᱟ ᱠᱟᱛᱮ ᱛᱟᱵᱚᱱ ᱫᱟᱢ ᱱᱟᱦᱟᱜ, ᱦᱮᱸ ᱥᱮ, ᱢᱟᱱᱮ ᱥᱮᱢ ᱜᱮ ᱱᱟᱦᱟᱜ ᱧᱮᱞᱚᱜ ᱠᱟᱱᱟ ᱛᱟᱵᱚᱱ, ᱮᱱᱠᱷᱟᱱ ᱫᱟᱢ ᱫᱚ ᱱᱟᱦᱟᱜ ᱛᱟᱵᱚᱱ ᱚᱱᱠᱟ ᱢᱤᱫ ᱫᱷᱟᱨᱟ ᱜᱮ ᱱᱟᱦᱟᱜ ᱵᱩᱡᱷᱟᱹᱜ ᱠᱟᱱᱟ᱾ ᱟᱨ ᱤᱭᱟᱹ ᱣᱟᱞᱟ ᱠᱤᱛᱱᱟ? 250᱾ 250 ᱛᱟᱵᱚᱱ, 250 ᱴᱟᱠᱟ ᱛᱟᱵᱚᱱ ᱱᱚᱣᱟ ᱫᱚ ᱱᱟᱦᱟᱜ ᱫᱟᱢᱟ, ᱦᱮᱸ ᱥᱮ᱾ ᱚᱱᱠᱟ ᱜᱮ ᱟᱹᱰᱤ ᱪᱮᱦᱨᱟ ᱧᱮᱞᱚᱜ ᱠᱟᱱᱟ ᱪᱮ, ᱢᱟᱱᱮ ᱡᱟᱦᱟᱸ ᱞᱮᱠᱟ ᱧᱮᱞᱚᱜᱼᱟ ᱚᱱᱠᱟ ᱜᱮ ᱱᱟᱦᱟᱜ ᱛᱟᱵᱚᱱ ᱱᱚᱣᱟ ᱠᱚᱫᱚ ᱫᱟᱢᱟ᱾ ᱞᱟᱹᱰᱩ ᱚᱱᱟ ᱛᱤᱱᱟᱹᱜ ᱠᱤᱞᱳ ᱜᱟᱱ ᱪᱚ ᱦᱩᱭᱩᱜᱼᱟ? ᱠᱤᱛᱱᱟ ᱠᱤᱞᱳ ᱠᱟ? 2 ᱠᱤᱞᱳ? 2 ᱠᱤᱞᱳ? 2 ᱠᱤᱞᱳ, 2 ᱠᱤᱞᱳ ᱛᱟᱵᱚᱱ ᱱᱚᱣᱟ ᱞᱟᱹᱰᱩ ᱦᱩᱭᱩᱜᱼᱟ᱾ ᱟᱨ ᱯᱩᱨᱟᱹ ᱞᱟᱹᱰᱩ ᱜᱮ ᱱᱟᱦᱟᱜ ᱯᱮᱨᱮᱡ ᱟᱠᱟᱱᱟ, ᱧᱮᱞ ᱧᱚᱜ ᱯᱮ ᱦᱮᱸ ᱥᱮ᱾ ᱱᱩᱠᱩ ᱱᱚᱰᱮ ᱱᱟᱜ ᱠᱚ ᱫᱚᱠᱟᱱ ᱟᱠᱟᱫ ᱛᱟᱵᱚᱱ ᱦᱮᱸ ᱥᱮ᱾ ᱧᱮᱞ ᱧᱚᱜ ᱯᱮ, ᱟᱞᱚ ᱯᱮ ᱟᱥᱚᱜᱼᱟ ᱛᱟᱵᱚᱱ ᱦᱮᱸ ᱥᱮ᱾ ᱟᱨ ᱫᱚᱠᱟᱱ ᱵᱟᱡᱟᱨ ᱠᱚ ᱛᱟᱵᱚᱱ ᱱᱚᱜᱼᱚ ᱱᱚᱝᱠᱟ ᱱᱟᱜ ᱞᱟᱜᱟᱣ ᱟᱠᱟᱱᱟ᱾ ᱟᱨ ᱱᱚᱜᱼᱚ ᱱᱚᱝᱠᱟ ᱛᱟᱵᱚᱱᱟ ᱯᱩᱨᱟᱹ ᱡᱚᱛᱟ ᱫᱚᱠᱟᱱ ᱦᱟᱸᱜ ᱤᱧ ᱟᱹᱜᱩ ᱠᱮᱫ ᱯᱮᱭᱟ ᱱᱤᱛᱚᱜ ᱫᱚ᱾ ᱯᱩᱨᱟᱹ ᱱᱚᱜᱼᱚ ᱱᱟ ᱠᱩᱲᱤ ᱠᱚᱣᱟᱜ ᱡᱚᱛᱟ ᱠᱚᱜᱮ ᱱᱟᱜ ᱠᱚ ᱫᱚᱠᱟᱱ ᱟᱠᱟᱫ, ᱯᱩᱨᱟᱹ ᱧᱮᱞ ᱯᱮ᱾ ᱯᱩᱨᱟᱹ ᱢᱟᱱᱮ ᱪᱟᱯᱟᱫ ᱜᱤᱰᱤᱭᱟᱜ ᱞᱮᱠᱟ ᱠᱚ ᱟᱠᱟ ᱯᱮᱨᱮᱡ ᱟᱠᱟᱫ ᱛᱟᱵᱚᱱ, ᱦᱮᱸ ᱥᱮ᱾ ᱟᱨ ᱵᱷᱤᱲ ᱠᱚᱫᱚ ᱛᱟᱵᱚᱱ ᱟᱹᱰᱤ ᱥᱚᱠᱛᱚ ᱜᱮ, ᱟᱹᱰᱤ ᱠᱮᱴᱮᱡ ᱜᱮ ᱱᱟᱜ ᱫᱤᱥᱚᱢ ᱯᱟᱲᱟ ᱠᱷᱚᱱᱟᱜ ᱠᱚ ᱦᱮᱡ ᱡᱟᱨᱣᱟ ᱠᱟᱱ ᱜᱮᱭᱟ᱾ ᱯᱩᱨᱟᱹ ᱱᱚᱣᱟ ᱥᱟᱭᱤᱰ ᱠᱚᱦᱚᱸ ᱱᱟᱜ ᱛᱟᱵᱚᱱ, ᱪᱟᱸᱫᱚ ᱦᱟᱹᱥᱩᱨ ᱥᱟᱦ ᱠᱷᱚᱱᱟᱜ ᱯᱩᱨᱟᱹ ᱢᱟᱱᱮ ᱟᱹᱰᱤ ᱮᱴᱟᱜ ᱜᱮ ᱵᱩᱡᱷᱟᱹᱜ ᱠᱟᱱᱟ ᱩᱫᱽᱜᱟᱹᱨ ᱠᱚᱛᱮ᱾ ᱟᱨ ᱱᱚᱜᱼᱚ ᱱᱚᱝᱠᱟ ᱯᱩᱨᱟᱹ ᱢᱮᱞᱟ ᱠᱚᱫᱚ ᱞᱟᱜᱟᱣ ᱟᱠᱟᱱᱟ, ᱫᱚᱠᱟᱱ ᱯᱷᱚᱠᱟᱱ ᱠᱚ ᱯᱩᱨᱟᱹ ᱯᱮᱨᱮᱡ, ᱦᱚᱲ ᱢᱟᱱᱮ ᱚᱱᱠᱟ ᱠᱚ ᱦᱤᱡᱩᱜ ᱠᱟᱱᱟ ᱟᱹᱰᱤ ᱥᱚᱠᱛᱚ᱾ ᱵᱷᱤᱲ ᱜᱮᱭᱟ ᱦᱮᱸ ᱥᱮ᱾ ᱟᱨ ᱱᱚᱛᱮ ᱫᱚ ᱱᱟᱜ ᱛᱟᱵᱚᱱ ᱢᱚᱱᱫᱤᱨ ᱛᱟᱵᱚᱱ ᱢᱮᱱᱟᱜᱼᱟ, ᱟᱭᱢᱟ ᱞᱮᱠᱟᱱ ᱢᱚᱱᱫᱤᱨ, ᱠᱟᱞᱤ ᱢᱚᱱᱫᱤᱨ, ᱥᱤᱵ ᱢᱚᱱᱫᱤᱨ ᱞᱮᱠᱟᱱᱟᱜ ᱠᱚ ᱟᱹᱰᱤ ᱜᱟᱱ ᱪᱮᱫ ᱢᱚᱱᱫᱤᱨ ᱠᱚᱪᱚᱝ ᱱᱟᱜ ᱢᱮᱱᱟᱜ ᱛᱟᱵᱚᱱ, ᱩᱱᱟᱹᱜ ᱱᱟᱜ ᱵᱟᱵᱚ ᱵᱟᱲᱟᱭᱟ ᱪᱮ᱾ ᱟᱨ ᱟᱹᱰᱤ ᱥᱚᱠᱛᱚ ᱜᱮ ᱵᱷᱤᱲ ᱠᱚᱫᱚ ᱵᱩᱡᱷᱟᱹᱜ ᱠᱟᱱᱟ᱾ ᱟᱨ ᱱᱚᱣᱟ ᱫᱚ ᱱᱟᱜ ᱡᱟᱦᱟᱸ ᱥᱮ ᱦᱚᱞᱫᱤ ᱯᱩᱠᱩᱨ ᱥᱮᱫ ᱠᱷᱚᱱᱟᱜ ᱦᱚᱲ ᱠᱚᱫᱚ ᱦᱮᱡ ᱟᱠᱟᱱᱟ᱾ ᱟᱨ ᱵᱷᱤᱲ ᱠᱚᱫᱚ ᱱᱚᱜᱼᱚ ᱱᱚᱝᱠᱟ ᱯᱮ ᱧᱮᱞᱮᱫ ᱜᱮᱭᱟ, ᱟᱹᱰᱤ ᱥᱚᱠᱛᱚ ᱜᱮ ᱵᱷᱤᱲ᱾ ᱟᱵᱚ ᱫᱚ ᱱᱚᱜᱼᱚ ᱱᱚᱛᱮ ᱱᱟᱜ ᱵᱚ ᱥᱮᱱᱚᱜᱼᱟ, ᱚᱱᱛᱮ ᱨᱮ ᱪᱮᱫ ᱠᱚᱪᱚᱝ ᱱᱟᱜ ᱞᱟᱜᱟᱣ ᱟᱠᱟᱱᱟ᱾ ᱨᱩᱨᱩᱣᱟᱜ ᱠᱚᱠᱚ ᱟᱹᱜᱩ ᱟᱠᱟᱫ ᱱᱟᱜ, ᱴᱟᱢᱠᱩ ᱴᱟᱵᱩᱝ, ᱪᱮᱛᱟᱱ ᱠᱚᱪᱚᱝ ᱠᱚ ᱢᱮᱛᱟᱜᱼᱟ, ᱱᱚᱣᱟ ᱫᱚ ᱵᱟᱵᱚ ᱵᱟᱲᱟᱭᱟ, ᱦᱮᱸ ᱪᱮ? ᱯᱩᱨᱟᱹ ᱨᱩᱭᱟᱠᱚ ᱱᱚᱣᱟ ᱫᱚ ᱛᱤ ᱠᱚᱛᱮ ᱜᱮ ᱯᱟᱞᱮᱱᱚᱜ᱾ ᱜᱤᱫᱽᱨᱟᱹ ᱠᱚᱠᱚ ᱨᱩ ᱵᱟᱲᱟᱭᱟ ᱯᱟᱞᱮᱱᱚᱜ, ᱪᱮ ᱪᱤᱞᱤ ᱠᱚ ᱱᱟᱜ ᱠᱚ ᱨᱩᱭᱟ, ᱞᱟᱹᱴᱩ ᱦᱚᱲ ᱠᱚᱦᱚᱸ ᱠᱚ ᱨᱩᱭ ᱜᱮᱭᱟ᱾ ᱟᱫᱚ ᱵᱟᱠᱚ ᱟᱹᱜᱩ ᱟᱠᱟᱫ᱾ ᱟᱨ ᱪᱮᱫ ᱞᱮᱠᱟ ᱱᱚᱣᱟ ᱠᱚ ᱫᱟᱢ ᱠᱚ? 100? ᱦᱮᱸ? 170? 170 ᱛᱟᱵᱚᱱ ᱫᱟᱢᱟ ᱱᱚᱣᱟ ᱠᱚᱫᱚ ᱱᱟᱦᱟᱜ᱾ ᱟᱨ ᱱᱚᱣᱟ ᱠᱚ ᱡᱚᱛᱚ ᱜᱮ ᱱᱟᱦᱟᱜ ᱯᱟᱞᱮ ᱱᱚᱣᱟ 170 ᱜᱮ᱾ ᱱᱚᱛᱮ ᱨᱮᱱᱟᱜ ᱵᱚ ᱦᱮᱡ ᱥᱮᱴᱮᱨ ᱟᱠᱟᱱᱟ ᱛᱟᱵᱚᱱ, ᱡᱟᱦᱟᱸ ᱥᱮᱫ ᱨᱮᱱᱟᱜ ᱛᱟᱵᱚᱱ ᱢᱮᱬᱦᱮᱫ ᱫᱚᱠᱟᱱ ᱠᱚ, ᱚᱱᱟ ᱥᱟᱶᱛᱮ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱢᱮᱬᱦᱮᱫ ᱨᱤᱞᱮᱴᱮᱰ ᱛᱟᱵᱚᱱ, ᱠᱟᱹᱯᱤ ᱠᱚ, ᱠᱷᱟᱸᱰᱟ ᱠᱚ, ᱟᱭᱢᱟ ᱞᱮᱠᱟᱱ ᱥᱟᱢᱟᱱ ᱠᱚ ᱱᱟᱦᱟᱜ ᱠᱚ ᱟᱹᱜᱩ ᱟᱠᱟᱫᱼᱟ᱾ ᱱᱚᱜᱼᱚ ᱱᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱛᱮ ᱨᱮ ᱱᱚᱜᱼᱚ ᱱᱟ ᱵᱩᱰᱤᱭᱟᱹ ᱠᱚ, ᱥᱟᱹᱵᱲᱤ ᱠᱚ, ᱱᱚᱜᱼᱚ ᱱᱚᱣᱟ ᱟᱜᱼᱥᱟᱨ ᱠᱚ ᱛᱟᱵᱚᱱ, ᱛᱷᱟᱹᱨᱤ ᱠᱚ, ᱮᱱᱚ ᱛᱮᱱᱚ ᱠᱷᱟᱸᱰᱟ ᱠᱚ ᱛᱟᱵᱚᱱ ᱱᱚᱜᱼᱚ ᱱᱚᱝᱠᱟᱱᱟᱜ, ᱦᱮᱸ ᱥᱮ᱾ ᱟᱹᱰᱤ ᱥᱚᱠᱛᱚ ᱜᱮ ᱱᱟᱦᱟᱜ ᱛᱟᱵᱚᱱ ᱱᱚᱣᱟ ᱫᱚᱠᱟᱱ ᱨᱮ ᱵᱷᱤᱲ ᱧᱮᱞ ᱫᱟᱲᱮᱭᱟᱜ ᱠᱟᱱ ᱜᱮᱭᱟ ᱱᱟᱦᱟᱜ ᱟᱯᱮ ᱛᱟᱵᱚᱱ, ᱦᱮᱸ ᱥᱮ᱾ ᱱᱚᱣᱟ ᱫᱷᱟᱨᱟ ᱱᱟᱦᱟᱜ ᱧᱮᱞ ᱧᱚᱜ ᱯᱮ᱾ ᱯᱩᱨᱟᱹ ᱢᱟᱱᱮ, ᱯᱩᱨᱟᱹ ᱢᱮᱬᱦᱮᱫ ᱟᱨ ᱢᱮᱬᱦᱮᱫ ᱛᱮᱜᱮ ᱛᱟᱵᱚᱱ ᱵᱮᱱᱟᱣ ᱟᱠᱟᱱ ᱵᱩᱰᱤᱭᱟᱹ ᱠᱚ, ᱚᱱᱮ ᱠᱟᱛᱟᱱ ᱯᱷᱟᱛᱟᱱ, ᱮᱱᱚ ᱪᱷᱮᱱᱚ ᱛᱟᱵᱚᱱ ᱯᱩᱨᱟᱹ ᱢᱟᱱᱮ ᱯᱮᱨᱮᱡ ᱪᱟᱵᱟ ᱟᱠᱟᱱᱟ᱾ कितना दाम आएगा? 220, 320᱾ ᱱᱚᱣᱟ ᱫᱚ ᱱᱟᱦᱟᱜ ᱛᱟᱵᱚᱱ 320, ᱤᱱᱟᱹ ᱫᱷᱟᱨᱟ ᱜᱮ ᱱᱟᱦᱟᱜ ᱛᱟᱵᱚᱱ ᱢᱮᱱᱟᱜᱼᱟ᱾ ᱟᱨ ᱚᱱᱟ ᱛᱟᱵᱚᱱ ᱫᱟᱢᱟᱜ ᱠᱚᱦᱚᱸ ᱢᱮᱱᱟᱜ ᱜᱮᱭᱟ, ᱤᱱᱟᱹ 300 ᱥᱮᱫ ᱠᱷᱚᱱ ᱪᱮᱛᱟᱱ ᱫᱷᱟᱨᱟ ᱜᱮ ᱱᱟᱦᱟᱜ ᱛᱟᱵᱚᱱ ᱱᱚᱜᱼᱚᱭ ᱱᱚᱝᱠᱟ᱾ ᱱᱚᱜᱼᱚ ᱱᱚᱝᱠᱟ ᱛᱟᱵᱚᱱ ᱱᱚᱜᱼᱚ ᱱᱟ ᱪᱮᱫ ᱛᱟᱣᱟ ᱯᱷᱟᱣᱟ, ᱮᱱᱚ ᱛᱷᱚᱱᱟ ᱨᱤᱨᱤ ᱫᱟᱜ ᱠᱚ, ᱦᱟᱱᱮ ᱟᱹᱰᱤ ᱞᱮᱠᱟᱱ ᱡᱤᱱᱤᱥ ᱛᱟᱵᱚᱱ, ᱦᱟᱱᱮ ᱧᱮᱞ ᱯᱩᱨᱟᱹ ᱥᱟᱣᱩᱛᱷ ᱯᱷᱤᱞᱢ ᱨᱮ ᱞᱮᱠᱟ ᱡᱟᱦᱟᱸ ᱚᱱᱟ ᱠᱷᱟᱱᱰᱟ ᱠᱟᱹᱯᱤ ᱠᱚᱵᱚ ᱧᱮᱞᱟ, ᱚᱱᱮ ᱚᱱᱠᱟ ᱦᱟᱱᱮ ᱵᱷᱮᱜᱟᱨ ᱵᱷᱮᱜᱟᱨᱟᱜ ᱧᱮᱞ ᱧᱚᱜ ᱯᱮ ᱛᱟᱵᱚᱱ, ᱪᱮᱫ ᱞᱮᱠᱟ ᱧᱮᱞᱚᱜ ᱠᱟᱱᱟ, ᱡᱩᱢ ᱧᱚᱜ ᱟᱯᱮ ᱠᱟᱹᱱᱟᱹᱧ, ᱟᱹᱰᱤ ᱵᱷᱮᱜᱟᱨ ᱧᱮᱞᱚᱜ ᱠᱟᱱᱟ᱾ ᱱᱚᱜᱼᱚᱭ ᱱᱚᱣᱟ ᱠᱚ ᱥᱟᱣᱩᱛᱷ ᱯᱷᱤᱞᱢ ᱠᱚᱨᱮ ᱯᱮ ᱧᱮᱞ ᱵᱟᱲᱟ ᱟᱠᱟᱫ ᱜᱮᱭᱟ, ᱚᱱᱮ ᱚᱱᱠᱟᱱᱟᱜ ᱠᱚ, ᱱᱚᱜᱼᱚᱭ ᱱᱚᱣᱟ ᱠᱚ ᱟᱹᱰᱤ ᱵᱷᱮᱜᱟᱨ ᱧᱮᱞᱚᱜ ᱠᱟᱱᱟ ᱛᱟᱵᱚᱱ, ᱟᱹᱰᱤ ᱡᱤᱞᱤᱧ ᱡᱤᱞᱤᱧ ᱫᱷᱟᱹᱵᱤᱡ ᱠᱚ ᱫᱚᱠᱟᱱ ᱟᱠᱟᱫᱼᱟ᱾ ᱟᱨ ᱱᱚᱜᱼᱚᱭ ᱱᱚᱛᱮ ᱨᱮᱦᱚᱸ ᱛᱟᱵᱚᱱ ᱚᱱᱠᱟ ᱜᱮ ᱱᱟᱦᱟᱜ ᱠᱟᱴ ᱨᱮᱱᱟᱜ ᱡᱤᱱᱤᱥ ᱠᱚᱠᱚ ᱟᱹᱜᱩ ᱟᱠᱟᱫᱼᱟ᱾ ᱱᱚᱜᱼᱚᱭ ᱱᱚᱣᱟ ᱯᱤᱴᱷᱟᱹ ᱨᱤᱫᱟᱜ ᱠᱚ, ᱚᱱᱮ ᱠᱟᱱᱛᱤ ᱠᱚ, ᱮᱱᱚ ᱛᱷᱮᱱᱚ ᱟᱭᱢᱟ ᱞᱮᱠᱟᱱ ᱵᱷᱤᱱᱴᱮᱡᱽ ᱞᱮᱠᱟᱱ ᱡᱤᱱᱤᱥ ᱠᱚ᱾ ᱨᱩ ᱵᱤᱰᱟᱹᱣᱮᱫᱼᱟᱭ ᱛᱟᱵᱚᱱ, ᱧᱮᱞ ᱧᱚᱜ ᱯᱮ᱾ ᱩᱛᱟᱹᱨ ᱟᱠᱟᱱᱟ ᱛᱟᱵᱚᱱ ᱱᱚᱜᱼᱚ ᱱᱚᱰᱮ ᱡᱟᱦᱟᱸ ᱪᱮ ᱱᱟᱜ ᱢᱚᱛ ᱠᱟ ᱠᱩᱣᱟᱸ, ᱚᱸᱰᱮ ᱜᱮ ᱱᱟᱜ ᱵᱚ ᱥᱮᱴᱮᱨ ᱩᱛᱟᱹᱨ ᱟᱠᱟᱱᱟ ᱪᱮ᱾ ᱟᱨ ᱦᱟᱱᱛᱮ ᱨᱮᱫᱚ ᱱᱟᱜ ᱡᱟᱦᱟᱸ ᱪᱮ ᱚᱱᱠᱟ ᱜᱮ ᱵᱟᱨᱚ ᱢᱟᱹᱪᱞᱟᱹ ᱠᱚ ᱟᱨᱚ ᱦᱟᱱᱛᱮ ᱱᱟᱛᱮ ᱯᱷᱤᱭᱚᱲ ᱯᱷᱤᱭᱚᱲ ᱪᱮᱫ ᱠᱚᱪᱚᱝ ᱱᱟᱜ ᱚᱱᱟ ᱠᱚ ᱱᱟᱜ ᱠᱚ ᱟᱹᱜᱩ ᱟᱠᱟᱫ ᱛᱟᱵᱚᱱ ᱦᱮᱸ ᱪᱮ᱾ ᱟᱨ ᱚᱱᱛᱮ ᱨᱮ ᱦᱟᱱᱮ ᱰᱷᱤᱞᱣᱟᱹᱝ ᱠᱚ ᱦᱟᱱᱮ ᱜᱮᱰᱮ ᱞᱮᱠᱟᱱᱟᱜ ᱠᱚ ᱛᱟᱵᱚᱱ ᱟᱨ ᱦᱟᱱᱮ ᱵᱤᱧ ᱞᱮᱠᱟᱱᱟᱜ ᱠᱚ ᱟᱨ ᱦᱟᱱᱛᱮ ᱨᱮᱫᱚ ᱚᱱᱮ ᱜᱤᱫᱽᱨᱟᱹ ᱠᱚ ᱛᱟᱵᱚᱱ ᱦᱟᱱᱮ ᱫᱮᱡᱚᱜ ᱠᱟᱱᱟ ᱠᱚ ᱦᱟᱱᱮ ᱦᱚᱪᱚ ᱦᱚᱪᱚ ᱟᱬᱜᱚ᱾ ᱟᱨ ᱱᱚᱜᱼᱚ ᱱᱚᱝᱠᱟ ᱱᱩᱭ ᱧᱮᱞᱮ ᱠᱟᱱ ᱜᱮᱭᱟ ᱯᱮ ᱫᱚᱱ ᱵᱟᱲᱟᱭᱮᱫᱼᱟᱭ ᱛᱟᱵᱚᱱ᱾ ᱚᱱᱠᱟ ᱜᱮ ᱱᱟᱜ ᱟᱹᱰᱤ ᱜᱟᱱ ᱞᱮᱠᱟᱱ ᱡᱟᱦᱟᱸ ᱛᱤᱱᱟᱹᱜ ᱠᱚ ᱟᱹᱜᱩ ᱟᱠᱟᱫ ᱛᱟᱵᱚᱱ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱦᱮᱸ ᱪᱮ᱾ Santali Beat. Santali Beat. Reels ᱵᱮᱱᱟᱣ ᱵᱟᱠᱷᱨᱟ ᱛᱟᱵᱚᱱ ᱱᱚᱣᱟ ᱫᱚ ᱱᱟᱦᱟᱜ ᱛᱟᱵᱚᱱ ᱱᱚᱜᱼᱚᱭ ᱛᱟᱨᱟ ᱧᱮᱞ ᱧᱚᱜ ᱯᱮ ᱟᱹᱪᱩᱨᱚᱜ ᱠᱟᱱᱟ ᱱᱟᱦᱟᱜ, ᱦᱮᱸ ᱪᱮ᱾ ᱟᱨ ᱱᱚᱰᱮ ᱫᱚ ᱱᱟᱦᱟᱜ ᱯᱩᱭᱥᱟᱹ ᱮᱢ ᱠᱟᱛᱮ ᱜᱮ ᱱᱟᱦᱟᱜ ᱛᱟᱵᱚᱱ ᱚᱱᱮ ᱚᱱᱠᱟ ᱱᱟᱦᱟᱜ ᱠᱚ ᱛᱤᱸᱜᱩ ᱵᱟᱲᱟ ᱠᱟᱱᱟ ᱠᱚ ᱯᱮ ᱦᱚᱲ ᱛᱟᱵᱚ, ᱟᱨ ᱚᱱᱟ ᱟᱹᱪᱩᱨᱚᱜ ᱟᱨ ᱠᱚᱭᱚᱜ ᱵᱟᱲᱟᱭᱟᱠᱚ᱾ ᱟᱫᱚ ᱟᱨ ᱱᱚᱜᱼᱚ ᱱᱚᱰᱮ ᱱᱟᱦᱟᱜ ᱠᱚ ᱫᱮᱡ ᱟᱠᱟᱱᱟ, ᱵᱟᱹᱛᱤ ᱠᱚ ᱢᱮᱱᱟᱜᱼᱟ, ᱧᱮᱞ ᱧᱚᱜ ᱯᱮ ᱛᱟᱵᱚᱱ᱾ ᱟᱫᱚ ᱟᱨ ᱪᱮᱫ ᱵᱚ ᱢᱮᱱᱟ, ᱱᱚᱰᱮ ᱦᱚᱸᱠᱚ ᱴᱤᱠᱤᱴᱮᱫ ᱜᱮᱭᱟ ᱛᱟᱵᱚᱱ, ᱟᱨ ᱚᱱᱟ ᱵᱟᱠᱷᱨᱟ ᱦᱚᱸᱠᱚ ᱮᱢᱮᱫ ᱜᱮᱭᱟ ᱯᱩᱭᱥᱟᱹ ᱠᱚᱦᱚᱸ᱾ ᱟᱫᱚ ᱱᱚᱰᱮ ᱛᱟᱵᱚᱱ ᱠᱚ ᱵᱚᱞᱚᱱ ᱠᱟᱱᱟ, ᱡᱟᱦᱳ ᱱᱚᱣᱟ ᱵᱷᱩᱜᱟᱹᱜ, ᱵᱚᱠᱛᱟ ᱵᱷᱩᱜᱟᱹᱜ ᱡᱮ ᱪᱮᱫ ᱠᱚᱠᱚ ᱢᱮᱛᱟᱜᱟᱜ ᱠᱟᱱᱟ, ᱪᱤᱞᱤ ᱵᱚᱸᱜᱟ ᱠᱚᱪᱚᱝ ᱢᱮᱱᱟᱜ ᱠᱚᱣᱟ ᱵᱷᱤᱛᱤᱨ ᱥᱮᱫ ᱨᱮ ᱯᱟᱞᱮᱱᱚᱜ᱾ ᱚᱸᱰᱮ ᱠᱚ ᱵᱚᱞᱚᱱ ᱠᱟᱱᱟ᱾ ᱟᱫᱚ ᱚᱱᱮ ᱚᱱᱠᱟ ᱛᱤᱱᱟᱹᱜ ᱵᱷᱤᱛᱤᱨ ᱪᱚ ᱱᱟᱜ ᱠᱚ ᱵᱚᱞᱚᱱ ᱠᱟᱱᱟ ᱛᱟᱵᱚᱱ, ᱛᱤᱱᱟᱹᱜ ᱵᱷᱤᱛᱤᱨ ᱪᱚ ᱱᱟᱜ ᱠᱚ ᱵᱚᱞᱚᱱ ᱠᱟᱱᱟ ᱛᱟᱵᱚᱱ, ᱦᱮᱸ ᱪᱮ? ᱯᱩᱨᱟᱹ ᱧᱩᱛ ᱜᱮᱭᱟ ᱛᱟᱵᱚᱱ ᱵᱷᱤᱛᱤᱨ ᱥᱮᱫ ᱫᱚ ᱯᱟᱞᱮᱱᱚᱜ᱾ ᱡᱟᱦᱳ ᱵᱚᱞᱚᱱ ᱠᱟᱱᱟ ᱠᱚ, ᱦᱟᱱᱛᱮ ᱠᱚ ᱛᱟᱵᱚᱜ ᱠᱟᱱᱟ ᱪᱮ ᱚᱠᱟ ᱞᱮᱠᱟ, ᱪᱮ ᱚᱱᱛᱮ ᱨᱮ ᱵᱚᱸᱜᱟ ᱵᱩᱨᱩᱭᱮᱫᱼᱟ ᱠᱚ ᱪᱮ ᱪᱮᱫ ᱠᱚ ᱱᱟᱜ ᱛᱟᱵᱚᱱ, ᱦᱮᱸ ᱪᱮ? ᱡᱟᱦᱳ ᱵᱷᱩᱜᱟᱹᱜ ᱦᱚᱸ ᱱᱟᱜ ᱛᱟᱵᱚᱱ ᱚᱱᱮ ᱚᱱᱠᱟ ᱦᱩᱰᱤᱧ ᱜᱮᱭᱟ, ᱨᱮᱰᱮᱫ ᱪᱮᱰᱮᱫ᱾ ᱠᱷᱟᱹᱞᱤ ᱨᱮᱸᱜᱟᱫᱟᱨ ᱦᱚᱲ ᱫᱚ ᱱᱟᱜ ᱮᱢ ᱚᱰᱚᱠ ᱵᱚᱞᱚᱱᱟ ᱛᱟᱵᱚᱱ, ᱦᱮᱸ ᱪᱮ? ᱧᱮᱞ ᱧᱚᱜ ᱯᱮ ᱦᱟᱱᱮ ᱦᱟᱱᱠᱟ᱾ ᱟᱫᱚ ᱯᱩᱨᱟᱹ ᱧᱩᱛ ᱜᱮ ᱛᱟᱵᱚᱱ ᱧᱮᱞᱚᱜ ᱠᱟᱱᱟ᱾ ᱱᱚᱣᱟ ᱛᱟᱵᱚᱱ ᱧᱮᱞ ᱧᱚᱜ ᱯᱮ, ᱯᱩᱨᱟᱹ ᱟᱹᱨᱥᱤ ᱠᱚ ᱱᱟᱜ ᱠᱚ ᱟᱹᱜᱩ ᱟᱠᱟᱫᱼᱟ᱾ ᱟᱹᱰᱤ ᱛᱟᱡᱟ ᱧᱮᱞᱚᱜ ᱠᱟᱱᱟ᱾ ᱠᱤᱛᱱᱟ? 200᱾ 200 ᱴᱟᱠᱟ ᱛᱟᱵᱚᱱ ᱫᱟᱢᱟ᱾ ᱧᱮᱞ ᱧᱚᱜ ᱯᱮ, ᱚᱱᱟ ᱞᱟᱹᱴᱩᱣᱟᱜ ᱠᱚᱫᱚ ᱡᱚᱛᱚ᱾ ᱯᱩᱭᱥᱟᱹ ᱠᱚ ᱰᱷᱮᱨ ᱫᱷᱟᱨᱟ ᱥᱟᱵ ᱠᱟᱛᱮ ᱦᱤᱡᱩᱜ ᱯᱮ ᱪᱮ, ᱡᱟᱦᱟᱸᱭ ᱠᱚ ᱵᱟᱯᱮ ᱦᱮᱡ ᱟᱠᱟᱱᱟ᱾ ᱢᱮᱞᱟ ᱱᱟᱜ ᱪᱟᱹᱞᱩ ᱠᱚᱜ ᱜᱮᱭᱟ ᱱᱚᱝᱠᱟ ᱜᱮ ᱛᱤᱱᱟᱹᱜ ᱫᱤᱱ ᱪᱚ ᱱᱟᱜ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱱᱚᱜᱼᱚ ᱱᱚᱣᱟ ᱢᱟᱞᱟ ᱯᱷᱟᱞᱟ ᱠᱚ ᱟᱨ ᱡᱚᱛᱷᱟᱛ ᱠᱚᱪᱚᱝ ᱱᱟᱜ ᱚᱱᱠᱟ ᱜᱮ ᱢᱚᱝᱜᱚᱞ ᱥᱩᱛᱨᱚ ᱠᱚ, ᱮᱱᱚ ᱥᱩᱛᱨᱚ ᱠᱚ ᱟᱭᱢᱟ ᱞᱮᱠᱟᱱ ᱛᱟᱵᱚᱱ, 100 ᱴᱟᱠᱟ ᱨᱮᱴ᱾ ᱟᱹᱰᱤ ᱛᱟᱡᱟ ᱛᱟᱡᱟ ᱠᱚ ᱟᱹᱜᱩ ᱟᱠᱟᱫ ᱛᱟᱵᱚᱱ, ᱧᱮᱞ ᱧᱚᱜ ᱯᱮ, ᱟᱹᱰᱤ ᱡᱷᱟᱠᱟᱥ ᱧᱮᱞᱚᱜ ᱠᱟᱱᱟ᱾ ᱚᱱᱠᱟᱱᱟᱜ ᱛᱟᱵᱚᱱ ᱧᱮᱞ ᱠᱮᱜᱼᱟ ᱯᱮ ᱦᱟᱹᱨᱱᱟᱹ ᱯᱟᱛᱟ ᱱᱚᱣᱟ 2024 ᱛᱟᱵᱚᱱ᱾ ᱚᱱᱮ ᱚᱱᱠᱟᱱᱟᱜ ᱟᱹᱰᱤ ᱥᱚᱠᱛᱚ ᱜᱮ ᱱᱟᱜ ᱵᱷᱤᱲ ᱠᱚᱫᱚ ᱛᱟᱦᱮᱸ ᱞᱮᱱᱟ ᱛᱟᱵᱚᱱ᱾ ᱟᱹᱞᱤᱧᱟᱜ ᱦᱤᱥᱟᱹᱵ ᱫᱚ ᱱᱟᱜ ᱡᱟᱦᱟᱸ ᱛᱤᱱᱟᱹᱜ ᱟᱹᱞᱤᱧᱟᱜ ᱢᱮᱫ ᱛᱮ ᱱᱟᱜ ᱞᱤᱧ ᱧᱮᱞ ᱠᱮᱜᱼᱟ ᱛᱟᱵᱚᱱ, ᱚᱱᱟ ᱥᱟᱶᱛᱮ ᱟᱯᱮ ᱠᱚᱦᱚᱸ ᱱᱟᱜ ᱤᱧ ᱫᱮᱠᱷᱟᱣᱟᱫ ᱯᱮ ᱜᱮᱭᱟ ᱛᱟᱵᱚᱱ ᱱᱚᱣᱟ ᱵᱷᱤᱰᱤᱭᱳ ᱢᱟᱫᱽᱫᱷᱚᱢ ᱛᱮᱜᱮ᱾ ᱧᱮᱞ ᱠᱮᱫ ᱜᱮᱭᱟ ᱯᱮ ᱟᱹᱰᱤ ᱥᱚᱠᱛᱚ ᱜᱮ ᱱᱟᱜ ᱵᱷᱤᱲ ᱠᱚᱫᱚ, ᱦᱮᱸ ᱪᱮ᱾ ᱟᱨ ᱢᱟᱭᱤᱠ ᱠᱚ ᱱᱟᱜ ᱛᱟᱵᱚᱱ ᱥᱟᱰᱮ ᱠᱟᱱᱟ ᱟᱹᱰᱤ ᱜᱟᱱ ᱡᱟᱭᱜᱟ ᱠᱚᱨᱮ, ᱚᱱᱟ ᱠᱚᱨᱮ ᱫᱚ ᱱᱟᱜ ᱢᱤᱭᱩᱡᱤᱠ ᱠᱚᱜᱮ ᱱᱟᱜ ᱞᱤᱧ ᱞᱟᱜᱟᱣ ᱠᱮᱜᱼᱟ ᱛᱟᱵᱚᱱ, ᱚᱱᱮ ᱚᱱᱠᱟ, ᱦᱮᱸ ᱪᱮ, ᱢᱟᱱᱮ ᱠᱚᱯᱤᱨᱟᱭᱤᱴ ᱠᱚ ᱱᱟᱜ ᱦᱮᱡ ᱫᱟᱲᱮᱭᱟᱜᱼᱟ ᱪᱮ᱾ ᱟᱨ ᱡᱟᱦᱟᱸ ᱠᱚᱨᱮ ᱱᱟᱜ ᱛᱟᱵᱚᱱ ᱜᱟᱱᱚᱜ ᱠᱟᱱᱟ ᱱᱟᱜ ᱨᱚᱲ ᱠᱚ, ᱡᱟᱦᱟᱸ ᱠᱚᱨᱮ ᱥᱟᱣᱩᱱᱰ ᱠᱚ ᱱᱟᱜ ᱛᱟᱵᱚᱱ ᱵᱟᱠᱚ ᱪᱟᱹᱞᱩ ᱟᱠᱟᱫᱼᱟ, ᱚᱱᱟ ᱠᱚᱨᱮ ᱫᱚ ᱱᱟᱜ ᱤᱧ ᱞᱟᱹᱭ ᱤᱫᱤᱭᱟᱫ ᱯᱮ ᱜᱮᱭᱟ, ᱦᱮᱸ ᱪᱮ᱾ ᱚᱱᱮ ᱚᱱᱠᱟ ᱱᱟᱜ, ᱦᱮᱸ ᱪᱮ, ᱛᱟᱵᱚᱱ ᱫᱟᱢ ᱠᱚ ᱡᱟᱦᱟᱸ ᱛᱤᱱᱟᱹᱜ ᱠᱚᱨᱮ ᱱᱟᱜ ᱵᱚ ᱠᱩᱞᱤ ᱵᱟᱲᱟ ᱠᱮᱫ ᱠᱚᱣᱟ ᱛᱟᱵᱚᱱ᱾ ᱛᱚ ᱴᱷᱤᱠ ᱜᱮᱭᱟ, ᱦᱤᱡᱩᱜ ᱛᱟᱵᱚᱱ ᱯᱮ ᱱᱟᱜ, ᱱᱚᱝᱠᱟ ᱜᱮ ᱱᱟᱜ ᱞᱟᱜᱟᱣ ᱠᱚᱜᱼᱟ 3-4 ᱫᱤᱱ ᱜᱟᱱ ᱫᱚ ᱱᱟᱜ ᱛᱟᱵᱚᱱ, ᱦᱮᱸ ᱪᱮ᱾ ᱴᱟᱠᱟ ᱯᱩᱭᱥᱟᱹ ᱠᱚ ᱥᱟᱵ ᱠᱟᱛᱮᱫ ᱦᱮᱡ ᱥᱮᱴᱮᱨᱚᱜ ᱢᱟ᱾ ᱚᱱᱮ ᱚᱱᱠᱟ ᱥᱟᱢᱟᱱ ᱠᱚ, ᱟᱭᱢᱟ ᱞᱮᱠᱟᱱ ᱥᱟᱢᱟᱱ ᱠᱚᱜᱮ ᱱᱟᱜ ᱠᱚ ᱟᱹᱜᱩ ᱥᱮᱴᱮᱨ ᱟᱠᱟᱫᱼᱟ ᱛᱟᱵᱚᱱ᱾ ᱟᱨ ᱮᱱᱮ ᱤᱱᱟᱹ ᱱᱟᱦᱟᱜ ᱠᱚ ᱟᱹᱜᱩ ᱟᱠᱟᱫᱼᱟ, ᱡᱟᱦᱟᱸ ᱛᱤᱱᱟᱹᱜ ᱜᱮ ᱱᱟᱦᱟᱜ ᱠᱷᱮᱞᱳᱱᱟ ᱠᱚ ᱛᱟᱵᱚᱱ ᱢᱮᱱᱟᱜᱼᱟ, ᱜᱤᱫᱽᱨᱟᱹ ᱠᱚᱣᱟᱜ ᱠᱚ ᱟᱨ ᱵᱟᱝ ᱱᱟᱦᱟᱜ ᱞᱟᱹᱴᱩ ᱦᱚᱲ ᱠᱚᱣᱟᱜ ᱠᱚ ᱛᱟᱵᱚᱱ, ᱦᱮᱸ ᱪᱮ᱾ ᱛᱚ ᱴᱷᱤᱠ ᱜᱮᱭᱟ, ᱟᱥᱟᱭᱮᱫᱼᱟ ᱞᱤᱧ ᱡᱮ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜᱼᱟ ᱢᱮᱱᱛᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱱᱟᱦᱟᱜ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾